ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱵᱚᱱ ᱧᱮᱞᱟ ᱥᱟᱱᱛᱟᱲᱤ ᱠᱩᱠᱞᱤ᱾ ᱪᱮᱫᱟᱜ ᱵᱟᱹᱲᱛᱤ ᱵᱟᱝ ᱯᱷᱚᱴᱚᱨ ᱯᱷᱚᱴᱚᱨ ᱠᱟᱛᱮ ᱢᱩᱞ ᱤᱭᱟᱹ ᱨᱮᱵᱚᱱ ᱥᱮᱱ ᱞᱮᱱ ᱜᱮ᱾ ᱛᱮᱦᱮᱧᱟᱜ ᱯᱨᱚᱛᱷᱚᱢ ᱠᱩᱠᱞᱤ ᱨᱮ ᱢᱮᱱᱟᱜ ᱟᱠᱟᱫᱟ, ᱵᱟᱯᱞᱟ ᱨᱮ ᱡᱚᱜᱽ ᱢᱟᱹᱡᱷᱤ ᱥᱤᱨᱯᱟᱹ ᱫᱚ ᱚᱠᱚᱭᱮ ᱧᱟᱢᱟ? ᱚᱯᱥᱮᱱ ᱨᱮ ᱢᱮᱱᱟᱜ ᱟᱠᱟᱫᱟ, ᱠᱩᱲᱤ ᱯᱟᱦᱴᱟ ᱨᱮᱱ ᱡᱚᱜᱽ ᱢᱟᱹᱡᱷᱤ, ᱜᱟᱛᱮ ᱠᱩᱲᱤ ᱠᱚ, ᱥᱮ ᱨᱟᱭᱵᱟᱨ, ᱥᱮ ᱠᱩᱲᱤ ᱟᱯᱟᱛ᱾ ᱱᱚᱣᱟ ᱟᱥᱚᱞ ᱛᱮᱞᱟ ᱫᱚ ᱦᱩᱭᱩᱜᱼᱟ 1 ᱨᱮᱱᱟᱜ, ᱠᱩᱲᱤ ᱯᱟᱦᱴᱟ ᱨᱮᱱ ᱡᱚᱜᱽ ᱢᱟᱹᱡᱷᱤ᱾ ᱤᱱᱟᱹ ᱯᱚᱨᱮ ᱠᱩᱠᱞᱤ ᱨᱮ ᱢᱮᱱᱟᱜ ᱟᱠᱟᱫᱟ, ᱠᱟᱲᱮ ᱫᱚ ᱛᱤᱥ ᱵᱚᱱ ᱚᱡᱚᱜᱟ? ᱚᱯᱥᱮᱱ ᱨᱮ ᱢᱮᱱᱟᱜᱼᱟ ᱵᱟᱯᱞᱟ ᱨᱮ, ᱵᱷᱟᱸᱰᱟᱱ ᱨᱮ, ᱠᱟᱨᱟᱢ ᱨᱮ, ᱢᱟᱜ ᱢᱚᱬᱮ ᱨᱮ᱾ ᱱᱚᱣᱟ ᱟᱥᱚᱞ ᱛᱮᱞᱟ ᱫᱚ ᱦᱩᱭᱩᱜᱼᱟ ᱵᱷᱟᱸᱰᱟᱱ ᱨᱮ, 2 ᱨᱮᱱᱟᱜ᱾ ᱤᱱᱟᱹ ᱯᱚᱨ ᱠᱩᱠᱞᱤ ᱨᱮ ᱢᱮᱱᱟᱜ ᱟᱠᱟᱫᱟ, ᱥᱟᱶᱛᱟᱞᱤ ᱵᱷᱟᱥᱟ ᱠᱚᱢᱤᱴᱤ ᱫᱚ ᱛᱤᱥ ᱵᱮᱨᱮᱫ ᱞᱮᱱᱟ? ᱚᱯᱥᱮᱱ ᱨᱮ ᱢᱮᱱᱟᱜᱼᱟ 1996 1 ᱚᱠᱴᱳᱵᱚᱨ, 1999 9 ᱡᱟᱱᱩᱣᱟᱨᱤ, 2001 11 ᱟᱜᱚᱥᱴ, 2001 5 ᱢᱮ᱾ ᱚᱱᱟ ᱟᱥᱚᱞ ᱛᱮᱞᱟ ᱫᱚ ᱦᱩᱭᱩᱜᱼᱟ 4 ᱨᱮᱱᱟᱜ, 2001 ᱥᱟᱞ ᱨᱮᱱᱟᱜ 5 ᱢᱮ ᱨᱮ᱾ ᱤᱱᱟᱹ ᱯᱚᱨᱮ ᱠᱩᱠᱞᱤ ᱨᱮ ᱢᱮᱱᱟᱜ ᱟᱠᱟᱫᱟ, ᱟᱛᱱᱟᱜ ᱥᱟᱠᱟᱢ ᱨᱮᱭᱟᱜ ᱞᱟᱹᱠᱛᱤ ᱫᱚ? ᱚᱯᱥᱮᱱ ᱨᱮ ᱢᱮᱱᱟᱜᱼᱟ ᱵᱟᱯᱞᱟ ᱨᱮ, ᱵᱷᱟᱸᱰᱟᱱ ᱨᱮ, ᱯᱚᱨᱚᱵᱽ ᱯᱟᱹᱞᱤ ᱨᱮ, ᱪᱷᱟᱹᱴᱭᱟᱹᱨ ᱨᱮ᱾ ᱚᱱᱟ ᱟᱥᱚᱞ ᱛᱮᱞᱟ ᱫᱚ ᱦᱩᱭᱩᱜᱼᱟ 4 ᱨᱮᱱᱟᱜ ᱪᱷᱟᱹᱴᱭᱟᱹᱨ ᱨᱮ᱾ ᱤᱱᱟᱹ ᱯᱚᱨᱮ ᱠᱩᱠᱞᱤ ᱨᱮ ᱢᱮᱱᱟᱜ ᱟᱠᱟᱫ ᱛᱟᱵᱚᱱᱟ, ᱚᱠᱟᱛᱮ ᱵᱟᱝ ᱥᱮᱱ ᱞᱮᱱᱠᱷᱟᱱ ᱠᱩᱲᱤ ᱜᱤᱫᱽᱨᱟᱹ ᱠᱚ ᱠᱩᱲᱤ ᱜᱤᱫᱽᱨᱟᱹ ᱢᱮᱱᱛᱮ ᱵᱟᱝ ᱠᱚ ᱞᱮᱠᱷᱟᱜᱼᱟ? ᱚᱯᱥᱮᱱ ᱨᱮ ᱢᱮᱱᱟᱜᱼᱟ ᱵᱚᱨᱚ ᱯᱟᱛᱟ, ᱥᱤᱞᱫᱟᱹ ᱯᱟᱴᱟᱵᱤᱸᱫᱟᱹ, ᱵᱩᱨᱩ ᱯᱟᱛᱟ ᱥᱮ ᱪᱟᱠᱚᱞᱛᱟᱹᱲᱤ᱾ ᱱᱚᱣᱟ ᱨᱮᱱᱟᱜ ᱟᱥᱚᱞ ᱛᱮᱞᱟ ᱫᱚ ᱦᱩᱭᱩᱜᱼᱟ 4 ᱨᱮᱱᱟᱜ ᱪᱟᱠᱚᱞᱛᱟᱹᱲᱤ᱾ ᱤᱱᱟᱹ ᱯᱚᱨᱮ ᱠᱩᱠᱞᱤ ᱨᱮ ᱢᱮᱱᱟᱜ ᱟᱠᱟᱫᱟ, ᱢᱮᱱᱫᱟᱭ, ᱯᱮ ᱠᱚᱬ ᱫᱩᱞᱟᱹᱲ ᱜᱟᱵᱟᱱ ᱨᱮᱱᱟᱜ ᱢᱮᱱᱮᱛ ᱫᱚ ᱪᱮᱫ? ᱯᱮ ᱠᱚᱬ ᱫᱩᱞᱟᱹᱲ ᱜᱟᱵᱟᱱ ᱢᱮᱱᱟᱜᱼᱟ᱾ ᱯᱮ ᱠᱚᱬ ᱫᱩᱞᱟᱹᱲ ᱜᱟᱵᱟᱱ ᱢᱮᱱᱟᱜᱼᱟ᱾ ᱚᱯᱥᱮᱱ ᱨᱮ ᱢᱮᱱᱟᱜ ᱟᱠᱟᱫ ᱛᱟᱵᱚᱱᱟ ᱥᱚᱦᱵᱟᱣᱟᱝ ᱠᱩᱠᱢᱩ, ᱱᱟᱢᱟᱞᱤᱭᱟ, ᱚᱡᱚᱭ ᱜᱟᱰᱟ ᱰᱷᱤᱯ ᱨᱮ ᱥᱮ ᱢᱟᱱᱩᱢᱟᱛᱤ᱾ ᱱᱚᱣᱟ ᱨᱮᱱᱟᱜ ᱟᱥᱚᱞ ᱛᱮᱞᱟ ᱫᱚ ᱦᱩᱭᱩᱜᱼᱟ ᱚᱡᱚᱭ ᱜᱟᱰᱟ ᱰᱷᱤᱯ ᱨᱮ᱾ ᱤᱱᱟᱹ ᱯᱚᱨᱮ ᱠᱩᱠᱞᱤ ᱨᱮ ᱢᱮᱱᱟᱜ ᱟᱠᱟᱫᱟ, ᱪᱟᱸᱫᱟᱱ ᱯᱨᱮᱥ ᱵᱮᱱᱟᱣ ᱞᱮᱱᱟ ᱛᱤᱱᱟᱹᱜ ᱥᱟᱞ ᱨᱮ? ᱚᱯᱥᱮᱱ ᱨᱮ ᱢᱮᱱᱟᱜ ᱟᱠᱟᱫ ᱛᱟᱵᱚᱱᱟ 1946, 1942, 1938, 1952᱾ ᱱᱚᱣᱟ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ 1 ᱨᱮᱱᱟᱜ 1946 ᱥᱟᱞ ᱨᱮ᱾ ᱤᱱᱟᱹ ᱯᱚᱨᱮ ᱠᱩᱠᱞᱤ ᱨᱮ ᱢᱮᱱᱟᱜ ᱟᱠᱟᱫᱟ, ᱥᱟᱱᱛᱟᱲᱤ ᱛᱮ ᱡᱟᱱᱟᱝ ᱫᱚ ᱢᱮᱱᱟᱜᱼᱟ᱾ ᱥᱟᱱᱛᱟᱲᱤ ᱛᱮ ᱡᱟᱱᱟᱝ ᱫᱚ ᱢᱮᱱᱟᱜᱼᱟ, ᱱᱚᱣᱟ ᱫᱚ ᱨᱚᱱᱚᱲ, ᱨᱚᱱᱚᱲ ᱠᱟᱱᱟ᱾ ᱠᱩᱠᱞᱤ, ᱥᱟᱱᱛᱟᱲᱤ ᱛᱮ ᱡᱟᱱᱟᱝ ᱫᱚ ᱢᱮᱱᱟᱜᱼᱟ ᱵᱟᱨ ᱜᱚᱴᱟᱝ, ᱯᱮ ᱜᱚᱴᱟᱝ, ᱯᱩᱱ ᱜᱚᱴᱟᱝ ᱥᱮ ᱢᱚᱬᱮ ᱜᱚᱴᱟᱝ? ᱱᱚᱣᱟ ᱨᱮᱱᱟᱜ ᱛᱮᱞᱟ ᱫᱚ ᱦᱩᱭᱩᱜᱼᱟ ᱯᱩᱱ ᱜᱚᱴᱟᱝ᱾ ᱤᱱᱟᱹ ᱯᱚᱨᱮ ᱠᱩᱠᱞᱤ ᱨᱮ ᱢᱮᱱᱟᱜᱼᱟ, ᱟᱥᱟᱢ ᱠᱷᱚᱱ ᱩᱪᱷᱟᱹᱱ ᱞᱮᱱ ᱯᱳᱭᱞᱳ ᱥᱟᱱᱛᱟᱲᱤ ᱯᱟᱛᱷᱟᱢ ᱫᱚ? ᱚᱯᱥᱮᱱ ᱨᱮ ᱢᱮᱱᱟᱜᱼᱟ ᱯᱤᱭᱳ, ᱜᱚᱰᱮᱛ, ᱡᱷᱟᱱᱚ, ᱵᱩᱨᱩ ᱫᱤᱥᱚᱢ᱾ ᱟᱥᱚᱞ ᱛᱮᱞᱟ ᱫᱚ ᱦᱩᱭᱩᱜ ᱠᱟᱱᱟ ᱯᱤᱭᱳ, 1 ᱨᱮᱱᱟᱜ᱾ ᱤᱱᱟᱹ ᱯᱚᱨᱮ ᱠᱩᱠᱞᱤ ᱨᱮ ᱢᱮᱱᱟᱜ ᱟᱠᱟᱫᱟ, ᱥᱟᱲᱦᱟ ᱫᱟᱹᱦᱲᱤ ᱫᱚ ᱚᱠᱚᱭ ᱠᱚ ᱟᱛᱟᱝᱟ? ᱚᱯᱥᱮᱱ ᱨᱮ ᱢᱮᱱᱟᱜᱼᱟ ᱠᱩᱢᱟᱹᱝ ᱠᱚ, ᱵᱟᱵᱟ ᱠᱚ, ᱵᱚᱭᱦᱟ ᱠᱚ ᱥᱮ ᱟᱛᱳ ᱢᱚᱬᱮ ᱦᱚᱲ᱾ ᱯᱨᱚᱥᱱᱚ ᱨᱮ ᱪᱮᱫ ᱮ ᱢᱮᱱ ᱦᱚᱪᱚ ᱠᱟᱫᱟ? ᱥᱟᱦᱲᱟ ᱫᱟᱹᱦᱲᱤ ᱫᱚ ᱚᱠᱚᱭ ᱠᱚ ᱟᱛᱟᱝᱟ? ᱱᱚᱣᱟ ᱨᱮᱱᱟᱜ ᱟᱥᱚᱞ ᱛᱮᱞᱟ ᱫᱚ ᱦᱩᱭᱩᱜᱼᱟ 3 ᱨᱮᱱᱟᱜ ᱵᱚᱭᱦᱟ ᱠᱚ᱾ ᱤᱱᱟᱹ ᱯᱚᱨᱮ ᱠᱩᱠᱞᱤ ᱨᱮ ᱢᱮᱱᱟᱜ ᱟᱠᱟᱫᱟ, ᱥᱚᱦᱨᱟᱭ ᱨᱮᱫᱚ ᱠᱚ ᱵᱚᱸᱜᱟᱭᱟ ᱡᱟᱦᱮᱨ ᱨᱮ, ᱜᱚᱴ ᱨᱮ, ᱠᱩᱞᱦᱤ ᱨᱮ ᱥᱮ ᱯᱩᱠᱷᱨᱤ ᱯᱟᱲ ᱨᱮ? ᱱᱚᱣᱟ ᱨᱮᱱᱟᱜ ᱟᱥᱚᱞ ᱛᱮᱞᱟ ᱫᱚ ᱦᱩᱭᱩᱜᱼᱟ 2 ᱨᱮᱱᱟᱜ ᱜᱚᱴ ᱨᱮ᱾ ᱤᱱᱟᱹ ᱯᱚᱨᱮ ᱠᱩᱠᱞᱤ ᱨᱮ ᱢᱮᱱᱟᱜᱼᱟ, ᱥᱟᱠᱟᱢ ᱚᱲᱮᱡ ᱫᱚ ᱦᱩᱭᱩᱜᱼᱟ ᱵᱟᱹᱦᱩ ᱡᱟᱶᱟᱭ ᱧᱟᱯᱟᱢ ᱚᱠᱛᱮ, ᱵᱟᱹᱦᱩ ᱡᱟᱶᱟᱭ ᱧᱟᱯᱟᱢ ᱚᱠᱛᱮ, ᱧᱮᱞ ᱧᱮᱯᱮᱞ ᱚᱠᱛᱮ, ᱡᱩᱨᱤᱯᱟᱹᱨᱤ ᱵᱟᱯᱟᱜ ᱚᱠᱛᱮ ᱥᱮ ᱜᱩᱡᱩᱜ ᱚᱠᱛᱮ᱾ ᱱᱚᱣᱟ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ 3 ᱨᱮᱱᱟᱜ ᱡᱩᱨᱤᱯᱟᱹᱨᱤ ᱵᱟᱯᱟᱜ ᱚᱠᱛᱮ᱾ ᱤᱱᱟᱹ ᱯᱚᱨᱮ ᱠᱩᱠᱞᱤ ᱨᱮ ᱢᱮᱱᱟᱜ ᱟᱠᱟᱫᱟ, ᱱᱚᱣᱟ ᱠᱩᱠᱞᱤ ᱫᱚ ᱞᱟᱦᱟ ᱵᱩᱡᱽ ᱞᱮᱯᱮ, ᱤᱱᱟᱹ ᱯᱚᱨᱮ ᱛᱮᱞᱟ ᱯᱮ ᱞᱟᱹᱭ ᱫᱟᱲᱮᱭᱟᱜᱼᱟ᱾ ᱠᱩᱠᱞᱤ ᱨᱮ ᱢᱮᱱᱟᱜ ᱟᱠᱟᱫᱟ, ᱵᱟᱵᱟ ᱨᱮᱱ ᱦᱟᱛᱚᱢ ᱜᱚᱲᱚᱢ, ᱵᱟᱵᱟ ᱨᱮᱱ ᱦᱟᱛᱚᱢ ᱜᱚᱲᱚᱢ ᱫᱚ ᱵᱟᱵᱟ ᱟᱡ ᱟᱭᱳ ᱨᱮᱱ ᱫᱚ ᱪᱮᱞᱮ ᱦᱩᱭᱩᱜᱼᱟ? ᱢᱮᱱ ᱦᱚᱪᱚ ᱠᱟᱫᱟ, ᱵᱟᱵᱟ ᱨᱮᱱ ᱦᱟᱛᱚᱢ ᱜᱚᱲᱚᱢ ᱫᱚ ᱵᱟᱵᱟ ᱟᱡ ᱟᱭᱳ ᱨᱮᱱ ᱫᱚ ᱪᱮᱞᱮ ᱦᱩᱭᱩᱜᱼᱟ? ᱚᱯᱥᱮᱱ ᱢᱮᱱᱟᱜᱼᱟ ᱠᱟᱠᱤ ᱦᱟᱱᱦᱟᱨ, ᱦᱟᱛᱚᱢ ᱦᱟᱱᱦᱟᱨ, ᱦᱟᱛᱚᱢ ᱵᱟᱞᱟ, ᱠᱩᱢᱟᱹᱝ ᱵᱟᱞᱟ᱾ ᱱᱚᱣᱟ ᱨᱮᱱᱟᱜ ᱟᱥᱚᱞ ᱛᱮᱞᱟ ᱫᱚ ᱦᱩᱭᱩᱜᱼᱟ 2 ᱨᱮᱱᱟᱜ ᱦᱟᱛᱚᱢ ᱦᱟᱱᱦᱟᱨ᱾ ᱤᱱᱟᱹ ᱯᱚᱨᱮ ᱠᱩᱠᱞᱤ ᱨᱮ ᱢᱮᱱᱟᱜᱼᱟ, ᱵᱮᱥᱨᱟ ᱠᱚᱣᱟᱜ ᱥᱮᱫᱟᱭ ᱜᱟᱲ ᱧᱩᱛᱩᱢ ᱫᱚ ᱪᱮᱫ? ᱚᱯᱥᱮᱱ ᱢᱮᱱᱟᱜᱼᱟ ᱦᱚᱞᱚᱝ ᱜᱟᱲ, ᱦᱚᱞᱚᱝ ᱜᱟᱰᱟ ᱜᱟᱲ, ᱵᱟᱢᱟ ᱜᱟᱲ, ᱡᱟᱸᱜᱮ ᱠᱚᱰᱮ ᱜᱟᱲ ᱥᱮ ᱵᱟᱱᱥᱟᱨᱤᱭᱟᱹ ᱜᱟᱲ᱾ ᱚᱱᱟ ᱟᱥᱚᱞ ᱛᱮᱞᱟ ᱦᱩᱭᱩᱜ ᱠᱟᱱᱟ 4 ᱨᱮᱱᱟᱜ ᱵᱟᱱᱥᱟᱨᱤᱭᱟᱹ ᱜᱟᱲ, ᱵᱟᱱᱥᱟᱨᱤᱭᱟᱹ ᱜᱟᱲ᱾ ᱤᱱᱟᱹ ᱯᱚᱨᱮ ᱠᱩᱠᱞᱤ ᱨᱮ ᱢᱮᱱᱟᱜᱼᱟ, ᱠᱩᱫᱩᱢ ᱠᱟᱱᱟ᱾ ᱠᱩᱫᱩᱢ ᱨᱮ ᱠᱩᱲᱤᱫ ᱠᱩᱲᱤᱫ ᱵᱤᱱ ᱦᱚᱦᱚ ᱛᱮ ᱦᱤᱡᱩᱜᱼᱟ, ᱵᱤᱱ ᱥᱟᱰᱮ ᱛᱮ ᱧᱩᱨᱩᱜᱼᱟ᱾ ᱢᱟ ᱞᱟᱹᱭ ᱯᱮ ᱪᱮᱫ? ᱚᱯᱥᱮᱱ ᱨᱮ ᱢᱮᱱᱟᱜᱼᱟ ᱢᱚᱞᱚᱝ ᱞᱮᱠᱷᱚᱱ, ᱦᱚᱭ ᱫᱟᱜ, ᱜᱩᱡᱩᱜ ᱥᱮ ᱥᱤᱥᱤᱨ ᱫᱟᱜ᱾ ᱚᱱᱟ ᱟᱥᱚᱞ ᱛᱮᱞᱟ ᱫᱚ ᱦᱩᱭᱩᱜᱼᱟ 4 ᱨᱮᱱᱟᱜ ᱥᱤᱥᱤᱨ ᱫᱟᱜ᱾ ᱤᱱᱟᱹ ᱯᱚᱨᱮ ᱠᱩᱠᱞᱤ ᱨᱮ ᱢᱮᱱᱟᱜ ᱟᱠᱟᱫᱟ, ᱜᱩᱱ ᱯᱷᱚᱞ ᱨᱮᱱᱟᱜ ᱥᱟᱱᱛᱟᱲᱤ ᱫᱚ ᱪᱮᱫ? ᱚᱯᱥᱮᱱ ᱨᱮ ᱢᱮᱱᱟᱜᱼᱟ ᱜᱟᱬᱟ, ᱜᱟᱵᱟᱲᱦᱟ, ᱜᱟᱵᱟᱲᱪᱟ ᱥᱮ ᱜᱟᱵᱟᱲ᱾ ᱱᱚᱣᱟ ᱨᱮᱱᱟᱜ ᱟᱥᱚᱞ ᱛᱮᱞᱟ ᱫᱚ ᱦᱩᱭᱩᱜᱼᱟ 1 ᱨᱮᱱᱟᱜ ᱜᱟᱵᱟᱲ᱾ ᱤᱱᱟᱹ ᱯᱚᱨᱮ ᱠᱩᱠᱞᱤ ᱨᱮ ᱢᱮᱱᱟᱜᱼᱟ, ᱚᱞ ᱪᱤᱠᱤ ᱨᱮ ᱛᱤᱱᱟᱹᱜ ᱜᱚᱴᱟᱝ ᱪᱤᱠᱤ ᱢᱮᱱᱟᱜᱼᱟ? ᱚᱯᱥᱮᱱ ᱨᱮ ᱢᱮᱱᱟᱜᱼᱟ 20 ᱜᱚᱴᱟᱝ, 25 ᱜᱚᱴᱟᱝ, 30 ᱜᱚᱴᱟᱝ, 35 ᱜᱚᱴᱟᱝ᱾ ᱱᱚᱣᱟ ᱨᱮᱱᱟᱜ ᱟᱥᱚᱞ ᱛᱮᱞᱟ ᱫᱚ 4 ᱨᱮᱱᱟᱜ 35 ᱜᱚᱴᱟᱝ᱾ ᱤᱱᱟᱹ ᱯᱚᱨᱮ ᱠᱩᱠᱞᱤ ᱨᱮ ᱢᱮᱱᱟᱜᱼᱟ, ᱦᱚᱲ ᱦᱚᱯᱚᱱᱟᱜ ᱡᱟᱹᱛᱤᱭᱟᱹᱨᱤ ᱥᱟᱯᱟᱵ ᱫᱚ ᱚᱠᱟ? ᱚᱯᱥᱮᱱ ᱠᱟᱹᱯᱤ, ᱟᱜᱼᱥᱟᱨ, ᱛᱟᱲᱣᱟᱲᱤ ᱥᱮ ᱴᱟᱸᱜᱟ᱾ ᱚᱱᱟ ᱟᱥᱚᱞ ᱛᱮᱞᱟ ᱫᱚ ᱦᱩᱭᱩᱜ ᱠᱟᱱᱟ 2 ᱨᱮᱱᱟᱜ ᱟᱜᱼᱥᱟᱨ᱾ ᱤᱱᱟᱹ ᱯᱚᱨᱮ ᱠᱩᱠᱞᱤ ᱨᱮ ᱢᱮᱱᱟᱜᱼᱟ, ᱯᱷᱮᱥᱵᱩᱠ ᱨᱮᱱᱟᱜ ᱥᱟᱱᱛᱟᱲᱤ ᱢᱮᱱᱮᱛ ᱫᱚ ᱪᱮᱫ? ᱤᱱᱟᱹ ᱯᱚᱨᱮ ᱠᱩᱠᱞᱤ ᱨᱮᱵᱚᱱ ᱧᱮᱞᱟ, ᱯᱷᱮᱥᱵᱩᱠ ᱨᱮᱱᱟᱜ ᱥᱟᱱᱛᱟᱲᱤ ᱢᱮᱱᱮᱛ ᱫᱚ ᱪᱮᱫ? ᱚᱯᱥᱮᱱ ᱨᱮ ᱢᱮᱱᱟᱜᱼᱟ ᱯᱚᱛᱚᱵ ᱢᱩᱴᱷᱟᱹᱱ, ᱥᱮᱨᱢᱟ ᱯᱚᱛᱚᱵ, ᱜᱟᱛᱮ ᱡᱷᱟᱹᱞᱤ ᱥᱮ ᱚᱠᱟ ᱦᱚᱸ ᱵᱟᱝ᱾ ᱚᱱᱟ ᱟᱥᱚᱞ ᱛᱮᱞᱟ ᱫᱚ ᱦᱩᱭᱩᱜᱼᱟ 4 ᱨᱮᱱᱟᱜ ᱚᱠᱟ ᱦᱚᱸ ᱵᱟᱝ᱾ ᱢᱩᱪᱟᱹᱫ ᱠᱩᱠᱞᱤ ᱨᱮ ᱢᱮᱱᱟᱜᱼᱟ, ᱥᱟᱱᱛᱟᱲ ᱠᱚᱣᱟᱜ ᱫᱷᱚᱨᱚᱢ ᱯᱩᱛᱷᱤ ᱫᱚ ᱚᱠᱟᱴᱟᱜ? ᱚᱯᱥᱮᱱ ᱨᱮ ᱢᱮᱱᱟᱜᱼᱟ ᱚᱞᱪᱤᱠᱤ, ᱢᱟᱨᱮ ᱦᱟᱯᱲᱟᱢ ᱠᱚᱣᱟᱜ ᱠᱟᱛᱷᱟ, ᱡᱚᱢᱥᱤᱢ ᱵᱤᱱᱛᱤ ᱥᱮ ᱵᱷᱟᱸᱰᱟᱱ ᱵᱤᱱᱛᱤ᱾ ᱚᱱᱟ ᱟᱥᱚᱞ ᱛᱮᱞᱟ ᱫᱚ ᱦᱩᱭᱩᱜᱼᱟ ᱡᱚᱢᱥᱤᱢ ᱵᱤᱱᱛᱤ᱾ ᱢᱟ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱛᱟᱵᱚᱱᱟ ᱟᱨ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾